ଏ ପଦ୍ମା। ହଁ। ଗୋଟେ କଥା କହିଥାନ୍ତି। କହ। କଥାଟା ହଉଛି, ଆମ ଭାରତରେ, ହଁ, UCC ଲାଗୁ ହେଇଛି। ହଁ। ଜାଣିଛ ନା ଜାଣିନ? ଜାଣିଛ? ହଁ, ଜାଣିଛି। ହଁ, ସେଇ କଥା ହିଁ ମୁଁ କହିଥାନ୍ତି, ହେଲା। ହଁ, କହ। ତୋ ନାଁରେ ଯୋଉ ସମ୍ପତ୍ତିଟା ପାଇବ, ହଁ, ହେଲା, ସେଇ ସମ୍ପତ୍ତିଟା ବାପାକୁ କହିଦେବୁ ଆଜି, ହେଲା। ହଁ। ମୋ ନାଁରେ ପଟ୍ଟା କରିବା ପାଇଁ। ଠିକ ଅଛି, ମୁଁ କହିଦେବି। ଆଉ କେତେ ଦିନ ଏଇ ମାମୁଁ ଘରେ ଆମେ ରହିବା କୁହନି? ହଁ, ସେଇଟା ତ ଠିକ କଥା। ଏଇ ଶୁଣୁଛ, ସେ ସମ୍ପତ୍ତି ପାଇଲେ ଆମେ ସେଠି ଘର କରିବା। ସେ କଥା ଠିକ ଯେ, ମୋ ବାପା ରାଜି ହବ ତ? କାହିଁକି ନା ଆମ ଜାତିରେ ଝିଅ ପିଲାକୁ ସମ୍ପତ୍ତି ଦିଆଯାଏନି। କେନେ ଦବନି, କେନେ ଦବନି? UCC ପାରା ଲାଗୁ ହେଇଛି। ହେ ଶୁଣ, ଏବେ ଭଲରେ ଭଲରେ ଯାଇକି, ହଁ, ବାପାକୁ କହିଦବୁ, ହେଲା। ହଁ। ମୁଁ ବି କେନେ ରାଗିମି କହନ? ଶୁଣ। ହଁ। ଏବେ ସବୁ ଝିଅମାନେ ବାପାର ସମ୍ପତ୍ତି ପାଉଛନ୍ତି। ହଁ। ସେଥିପାଇଁ ମୁଁ ତତେ କହୁଛି। ମୁଁ ନହେଲେ ଖାଲି ବେକାର ତତେ କେନେ କହିଥାନ୍ତି କୁହ? ହେ ରେ, ଏଠି ବସିଲ ଯେ? 2-3 ଦିନ ହେଲା ମୁହଁ ଶୁଖେଇକି ବସିଛୁ। କି ଚିନ୍ତା କରୁଛ ମତେ କହୁନ? କି ଚିନ୍ତା କରୁଛି? ଆମେ ତ ଗରିବ ଲୋକ, ବାହାଘର ହେଇକି ବି ବର୍ଷେ ହେଲାଣି, ହେଲେ ଆମ ପାଖରେ କିଛି ଘର ନାହିଁ, କିଛି ଟଙ୍କା ନାହିଁ। ଗୋଟେ କଥା କହିଥାନ୍ତି, ଖରାପ ଭାବିବ ନା? ଖରାପ ଭାବିବନି, ହେଁ? କି କଥା କହୁନ? ତମେ ତ ଜାଣିଛ UCC ଲାଗୁ ହେଇଛି, ସେଇଟା ନି କହୁଛି, ତମ ଭାଗରେ ଯୋଉ ସମ୍ପତ୍ତିଟା ପାଇଥାନ୍ତ, ସେଇଟା ମୋ ନାଁରେ କରିଥିଲେ ଭଲ ହେଇଥାନ୍ତା। ସେଇ କଥାଟା ଠିକ ଯେ, ମୋ ବାପା ଯଦି ରାଜି ହବନି? କି ଲାଗି ରାଜି ହବନି? ଯଦି ରାଜି ହବନି, ତମେ ଯାଇକି ଟିକେ କହିଦବ, ରାଜି କରେଇଦବ, ଆଉ ନହେଲେ ଆମେ କେମିତି ଚଳିବା? ᱮ ᱱᱟᱯᱟᱭ, ᱦᱮᱸ᱾ ᱟᱢ ᱫᱚ ᱚᱠᱟᱛᱮ? ᱟᱢ ᱫᱚ ᱚᱠᱟᱛᱮ? ᱚᱲᱟᱜ ᱛᱮ᱾ ᱤᱧ ᱦᱚᱸᱛᱚ ᱚᱲᱟᱜ ᱛᱮᱜᱤᱧ ᱪᱟᱞᱟᱜ ᱠᱟᱱᱟ᱾ ᱮᱱᱟ ᱟᱢ ᱛᱤᱧᱟᱹ ᱵᱷᱮᱡᱟ ᱟᱠᱟᱫᱤᱧᱟ ᱵᱟᱵᱟ ᱥᱚᱸᱜᱮ ᱨᱚᱯᱚᱲᱚᱜ ᱯᱟᱨᱟ᱾ ᱤᱧ ᱦᱚᱸ ᱡᱟᱶᱟᱭ ᱵᱷᱮᱡᱟ ᱟᱠᱟᱫᱤᱧᱟ ᱵᱟᱵᱟ ᱥᱟᱞᱟᱜ ᱨᱚᱯᱚᱲᱚᱜ᱾ ᱵᱷᱮᱡᱟ ᱟᱠᱟᱫ ᱢᱮᱭᱟ? ᱦᱳᱭ᱾ ᱦᱳᱭ, ᱛᱚᱵᱮ ᱟᱫᱚ ᱪᱮᱫ? ᱟᱫᱚ ᱪᱚᱞᱚ ᱞᱟᱝ ᱚᱲᱟᱜ ᱥᱮᱫ ᱜᱮ᱾ ᱪᱚᱞᱚ ᱞᱟᱝ ᱪᱟᱞᱟᱜᱼᱟ, ᱪᱚᱞᱚ᱾ ᱪᱮᱞᱮ ᱥᱟᱢᱵᱟᱣ ᱜᱚᱫ ᱞᱮᱫᱟᱹᱧ᱾ ᱦᱮᱸ, ᱥᱟᱢᱵᱟᱣ ᱠᱟᱹᱧ᱾ ᱫᱚᱛᱚ ᱟᱨ ᱯᱮᱱᱴ ᱛᱚ? ᱦᱳᱭ, ᱫᱚᱛᱚ ᱟᱨ ᱯᱮᱱᱴ᱾ ᱴᱷᱤᱠ ᱜᱮᱭᱟ, ᱤᱧ ᱪᱟᱞᱟᱜ ᱠᱟᱱᱟ ᱩᱱᱠᱤᱱ ᱦᱳᱥᱴᱮᱞ ᱴᱷᱮᱱ, ᱟᱨᱤᱧ ᱠᱟᱱᱮ ᱠᱟᱱᱮ ᱦᱚᱴᱚ ᱠᱟᱹᱠᱤᱱ ᱠᱟᱱᱟ᱾ ᱦᱳᱭ, ᱟᱨ ᱱᱤᱭᱟᱹ ᱫᱷᱟᱣ ᱫᱚ ᱵᱟᱞᱟᱝ ᱦᱮᱡ ᱦᱟᱛᱟᱲ ᱠᱟᱹᱠᱤᱱᱟ᱾ ᱦᱮᱸ, ᱴᱷᱤᱠ ᱜᱮᱭᱟ᱾ ᱦᱳᱭ᱾ ᱮ ᱵᱟ, ᱚᱠᱟᱛᱮᱢ ᱪᱟᱞᱟᱜ ᱠᱟᱱᱟ? ᱤᱭᱟᱹ, ᱚᱠᱚᱭ ᱦᱟᱹᱱᱤ ᱛᱟᱞᱟᱭᱤᱡ, ᱛᱟᱞᱟ ᱵᱤᱴᱤ᱾ ᱩᱱᱤ ᱴᱷᱮᱱ ᱵᱟ? ᱦᱳᱭ᱾ ᱟᱨ ᱟᱹᱞᱤᱧ ᱢᱟᱞᱤᱧ ᱦᱮᱡ ᱮᱱ ᱫᱚ᱾ ᱭᱟ, ᱚᱱᱟ ᱜᱮ ᱟᱹᱰᱤ ᱴᱟᱴᱠᱟ ᱵᱤᱱ ᱦᱮᱡ ᱮᱱ ᱫᱚ, ᱱᱮᱰᱟ ᱦᱚᱸ ᱵᱟᱝᱟ, ᱪᱮᱫ ᱦᱚᱸ ᱵᱟᱝᱟ᱾ ᱦᱳᱭ, ᱦᱮᱡ ᱮᱱᱟᱞᱤᱧ ᱴᱟᱴᱠᱟ ᱜᱮ, ᱟᱫᱚ ᱦᱤᱡᱩᱜ ᱯᱟᱲᱟᱣᱟᱫ ᱞᱤᱧᱟ᱾ ᱭᱟ, ᱦᱳᱭ, ᱟᱫᱚ ᱢᱟ ᱛᱚᱵᱮ᱾ ᱢᱮᱱᱟᱜᱼᱟ ᱥᱮ ᱚᱱᱟ ᱠᱷᱟᱹᱛᱤᱨ᱾ ᱨᱚᱯᱚᱲ᱾ ᱟᱢ ᱥᱚᱸᱜᱮ ᱜᱮᱞᱤᱧ ᱨᱚᱯᱚᱲᱟ᱾ ᱦᱳᱭ, ᱢᱟ ᱛᱚᱵᱮ ᱛᱟᱦᱮᱸ ᱦᱟᱛᱟᱲ ᱵᱤᱱ, ᱤᱧ ᱦᱳᱥᱴᱮᱞ ᱠᱷᱚᱱᱤᱧ ᱨᱩᱣᱟᱹᱲ ᱦᱮᱡ ᱞᱮᱱ ᱜᱮ ᱛᱟᱞᱟᱭᱤᱡ ᱴᱷᱮᱱ᱾ ᱩᱱ ᱜᱷᱟᱹᱲᱤᱡ? ᱟᱫᱚ? ᱵᱟᱝᱟ, ᱨᱚᱯᱚᱲ ᱛᱟᱨᱟ ᱧᱚᱜᱚᱜ ᱢᱮᱥᱮ, ᱤᱱᱟᱹ ᱯᱚᱨᱮ ᱱᱟᱦᱚᱭ ᱪᱟᱞᱟᱜ ᱢᱮ᱾ ᱭᱟ, ᱟᱫᱚ ᱵᱟᱹᱵᱤᱱ ᱛᱟᱦᱮᱱᱟ ᱟᱹᱵᱤᱱ ᱫᱚ? ᱟᱫᱚ ᱦᱤᱡᱩᱜ ᱪᱚ ᱱᱩᱭ ᱜᱮ ᱱᱟᱦᱟᱜ ᱛᱟᱦᱮᱱ ᱵᱟᱭ ᱛᱟᱦᱮᱱᱟ, ᱨᱩᱣᱟᱹᱲ ᱜᱮ ᱞᱟᱹᱭ ᱠᱟᱹᱫᱤᱧᱟ ᱨᱚᱯᱚᱲ ᱵᱟᱲᱟ ᱠᱟᱛᱮ᱾ ᱡᱟᱢᱟᱭ ᱛᱟᱹᱠᱤᱱ ᱫᱚ? ᱩᱱᱠᱤᱱ ᱫᱚ ᱵᱟᱹᱠᱤᱱ ᱦᱮᱡ ᱞᱮᱱᱟ ᱯᱨᱟᱭ᱾ ᱭᱟ ᱢᱟ, ᱛᱚᱵᱮ ᱪᱮᱫ ᱠᱟᱛᱷᱟ ᱞᱟᱹᱞᱟᱹᱭ ᱵᱤᱱ ᱦᱮᱡ ᱟᱠᱟᱱᱟ? ᱛᱚᱵᱮ, ᱦᱳᱭ᱾ ᱮ, ᱫᱩ ᱥᱚ ᱯᱟᱨᱠᱚᱢ ᱟᱹᱜᱩᱭ ᱢᱮᱥᱮ᱾ ᱪᱮᱫ ᱠᱤᱱ ᱨᱚᱯᱚᱲ ᱜᱚᱫᱚᱜ ᱦᱳᱭ ᱛᱚ, ᱟᱹᱜᱩᱭ ᱢᱮ, ᱫᱩᱲᱩᱵ ᱡᱤᱨᱟᱹᱣ ᱧᱚᱜ ᱠᱟᱛᱮ ᱵᱚᱱ ᱨᱚᱯᱚᱲᱟ ᱟᱫᱚ᱾ ᱤᱧ ᱦᱚᱸ ᱪᱮᱭᱟᱨ ᱥᱟᱵ ᱛᱚᱨᱟᱭ ᱢᱮ᱾ ᱚᱸᱰᱮ ᱵᱤᱞ ᱟᱹᱠᱤᱱ᱾ ᱢᱟ, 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 ᱫᱩᱲᱩᱵ ᱢᱮ᱾ ᱦᱮᱸ, ᱦᱳᱭ, ᱢᱟ᱾ ᱤᱧ ᱫᱚ ᱵᱟᱹᱧ ᱫᱩᱲᱩᱵᱼᱟ, ᱤᱧ ᱫᱚ ᱟᱹᱰᱤ ᱡᱳᱨᱤᱧ ᱞᱚᱜᱚᱱᱚᱜ ᱠᱟᱱᱟ᱾ ᱟᱹᱰᱤ ᱡᱳᱨᱮᱢ ᱞᱚᱜᱚᱱ ᱪᱟᱵᱟ ᱟᱠᱟᱱᱟ᱾ ᱟᱫᱚ ᱪᱟᱞᱟᱜ ᱤᱧ, ᱵᱚᱥ ᱵᱟᱹᱜᱤᱭᱟᱹᱧᱟ᱾ ᱟᱪᱪᱷᱟ᱾ ᱪᱮᱫ ᱠᱟᱛᱷᱟ ᱢᱟᱥᱮ? ᱠᱟᱛᱷᱟ ᱫᱚ ᱪᱮᱫ ᱦᱚᱸ ᱵᱟᱝᱟ ᱵᱟ᱾ ᱮ ᱵᱟ, ᱡᱟᱶᱟᱭ ᱞᱟᱹᱭᱮᱫ ᱛᱟᱦᱮᱸᱜᱼᱟ, ᱦᱮᱸ᱾ ᱤᱧ ᱵᱟᱠᱷᱨᱟ ᱡᱟᱦᱟᱸ ᱦᱟᱥᱟ ᱵᱷᱟᱜᱤᱧ ᱧᱟᱢᱮᱜᱼᱟ ᱥᱮ, ᱦᱮᱸ᱾ ᱟᱫᱚ ᱚᱱᱟᱜᱮ ᱦᱩᱱᱟᱹᱝ ᱡᱟᱶᱟᱭᱟᱜ ᱧᱩᱛᱩᱢ ᱨᱤᱧ ᱨᱟᱠᱟᱵ ᱠᱮᱭᱟ᱾ ᱦᱳᱭ, ᱦᱳᱭ, ᱤᱧ ᱦᱚᱸ ᱚᱱᱟᱜᱮ ᱡᱟᱶᱟᱭᱮ ᱞᱟᱹᱭᱟᱹᱧ ᱠᱟᱱ ᱛᱟᱦᱮᱸᱫᱚᱜᱼᱟ᱾ ᱮ ᱵᱤᱴᱤ, ᱦᱮᱸ᱾ ᱭᱟ, ᱟᱹᱵᱤᱱ ᱫᱚ ᱚᱠᱚᱭ ᱞᱟᱹᱭᱟᱫ ᱵᱤᱱᱟ ᱱᱚᱰᱮ ᱠᱷᱚᱱ ᱦᱟᱥᱟ ᱵᱤᱱ ᱧᱟᱢᱟ? ᱭᱟ, ᱟᱵᱚ ᱥᱟᱱᱛᱟᱲ ᱥᱚᱢᱟᱡᱽ ᱨᱮᱫᱚ ᱢᱟᱱᱮ ᱠᱩᱲᱤ ᱜᱤᱫᱽᱨᱟᱹ ᱠᱚᱫᱚ ᱵᱟᱠᱚ ᱮᱢᱟ ᱠᱚᱣᱟ᱾ ᱵᱟᱠᱚ ᱧᱟᱢ ᱟᱠᱟᱫ ᱫᱚ ᱟᱨ ᱚᱠᱚᱭ ᱦᱚᱸ᱾ ᱦᱳᱭ, ᱟᱯᱮ ᱡᱩᱫᱤ ᱞᱤᱧ ᱮᱢᱟ ᱯᱮᱭᱟ, ᱢᱚᱬᱮ ᱜᱚᱴᱟᱝ ᱠᱩᱲᱤ, ᱦᱮᱸ? ᱢᱟᱱᱮ ᱢᱚᱬᱮ ᱜᱚᱴᱟᱝ ᱠᱩᱲᱤ ᱡᱩᱫᱤ ᱟᱯᱮ ᱧᱩᱛᱩᱢ ᱟᱹᱵᱤᱱ ᱞᱤᱧ ᱵᱷᱟᱜᱟ ᱯᱮᱭᱟ ᱢᱚᱬᱮ ᱜᱚᱴᱟᱝ, ᱦᱮᱸ᱾ ᱟᱫᱚ ᱩᱱᱤ ᱡᱮ ᱦᱚᱯᱚᱱ ᱵᱟᱹᱵᱩ ᱢᱮᱱᱟᱭ ᱫᱚ, ᱩᱱᱤ ᱫᱚ ᱩᱱᱤ ᱫᱚ ᱪᱮᱫ ᱥᱟᱨᱮᱡ ᱟᱭ ᱢᱟᱥᱮ? ᱮ ᱵᱟ, ᱚᱱᱟ ᱠᱚᱫᱚ ᱵᱟᱭ, ᱡᱟᱶᱟᱭ ᱫᱚ ᱞᱟᱹᱭᱮᱜᱼᱟ ᱢᱮ, UCC ᱨᱮ ᱜᱟᱱᱚᱜ ᱠᱟᱱ ᱫᱚ᱾ ᱚᱱᱟ ᱠᱷᱟᱹᱛᱤᱨ ᱛᱮ ᱡᱟᱶᱟᱭ ᱢᱤᱛᱟᱹᱧ ᱠᱟᱱᱟ, "ᱪᱟᱞᱟᱜ ᱢᱮ ᱵᱟᱵᱟ ᱴᱷᱮᱱ, ᱚᱱᱟ ᱟᱢ ᱵᱟᱠᱷᱨᱟ ᱛᱤᱱᱟᱹᱜ ᱦᱟᱥᱟᱢ ᱧᱟᱢᱮᱜᱼᱟ, ᱚᱱᱟ ᱟᱹᱜᱩ ᱤᱭᱟᱹᱛᱮ ᱤᱧᱟᱹᱜ ᱧᱩᱛᱩᱢ ᱨᱮ ᱨᱟᱠᱟᱵ ᱢᱮ᱾" ᱟᱨ ᱡᱟᱶᱟᱭ ᱫᱚ ᱟᱡᱟᱜ ᱦᱟᱥᱟ ᱫᱚ ᱵᱟᱹᱪᱩᱜ ᱟᱱ ᱛᱟᱭᱟ, ᱩᱱᱤ ᱫᱚ ᱜᱚᱛᱨᱚ ᱵᱟᱹᱪᱩᱜ ᱟᱱ ᱛᱟᱭᱟ᱾ ᱦᱳᱭ᱾ ᱠᱷᱚᱢᱟᱲᱤ ᱠᱟᱛᱮ ᱫᱚ ᱵᱟᱹᱵᱤᱱ ᱡᱚᱢ ᱫᱟᱲᱮᱭᱟᱜ ᱠᱟᱱᱟ, ᱵᱟᱵᱟ ᱦᱟᱥᱟ ᱜᱮ ᱠᱚᱭᱚᱜ ᱠᱟᱜ ᱵᱤᱱ᱾ ᱮ ᱭᱳ, ᱚᱱᱟ ᱠᱟᱛᱷᱟ ᱫᱚ ᱪᱮᱫ ᱮᱢ ᱞᱟᱹᱭᱟ? ᱩᱱᱤ ᱢᱟ ᱢᱟᱢᱚ ᱚᱲᱟᱜ ᱨᱮᱜᱮ ᱢᱮᱱᱟᱜ ᱞᱤᱧ ᱫᱚ ᱟᱹᱞᱤᱧ ᱢᱟ᱾ ᱟᱫᱚ ᱠᱷᱚᱢᱟᱲᱤ ᱠᱟᱛᱮ ᱡᱚᱢ ᱵᱤᱱ ᱮᱱᱛᱮ᱾ ᱟᱸᱡᱚᱢ ᱢᱮ ᱵᱤᱴᱤ᱾ ᱦᱮᱸ᱾ ᱟᱯᱮ ᱡᱩᱫᱤ ᱡᱟᱦᱟᱸ ᱞᱮᱠᱟ ᱛᱮᱞᱤᱧ ᱮᱢᱟ ᱯᱮᱭᱟ, ᱦᱳᱭ᱾ ᱟᱵᱚ ᱥᱟᱱᱛᱟᱲ ᱥᱚᱢᱟᱡᱽ ᱨᱮᱫᱚ ᱢᱟᱱᱮ ᱚᱠᱚᱭ ᱦᱚᱸ ᱠᱩᱲᱤ ᱦᱚᱯᱚᱱ ᱫᱚ ᱵᱷᱟᱜᱽ ᱫᱚ ᱵᱟᱠᱚ ᱮᱢ ᱠᱟᱜ ᱠᱚᱣᱟ᱾ ᱟᱯᱮ ᱡᱩᱫᱤ ᱞᱤᱧ ᱮᱢᱟ ᱯᱮᱭᱟ, ᱟᱨ ᱟᱪᱪᱷᱟ, ᱟᱹᱛᱩ ᱢᱚᱬᱮ ᱦᱚᱲ ᱫᱚ ᱟᱹᱞᱤᱧ ᱪᱮᱫ ᱠᱚ ᱢᱮᱛᱟ ᱞᱤᱧᱟ? ᱵᱟᱠᱚ ᱨᱚᱲᱮᱫ ᱞᱤᱧᱟ, ᱵᱟᱠᱚ ᱵᱤᱪᱟᱹᱨ ᱟᱹᱞᱤᱧᱟ᱾ ᱟᱫᱚ ᱚᱱᱟ ᱢᱟ ᱟᱹᱞᱤᱧ ᱢᱟᱞᱤᱧ ᱵᱩᱡᱷᱟᱹᱣᱮᱫ ᱜᱮᱭᱟ, ᱡᱟᱶᱟᱭ ᱛᱟᱹᱠᱤᱱ ᱜᱮ ᱵᱟᱹᱠᱤᱱ ᱵᱩᱡᱷᱟᱹᱣᱮᱫ ᱫᱚ, ᱩᱱᱠᱤᱱ ᱢᱟ ᱫᱩᱨ ᱫᱩᱨ ᱠᱟᱛᱮ ᱠᱤᱱ ᱠᱩᱞ ᱠᱟᱜ ᱞᱤᱧᱟ᱾ ᱟᱫᱚ ᱚᱱᱟ ᱛᱮ ᱟᱯᱮ ᱫᱚ, ᱢᱟᱱᱮ, ᱫᱤᱠᱩ ᱴᱷᱮᱱ ᱡᱟᱶᱟᱭᱚᱜ ᱫᱚ ᱚᱠᱚᱭ ᱞᱟᱹᱭ ᱠᱟᱜ ᱵᱮᱱᱟ ᱥᱮ? ᱛᱤᱱᱟᱹᱜ ᱠᱚᱥᱴᱚ ᱛᱮ ᱟᱯᱮᱭᱟᱜ, ᱢᱟᱱᱮ, ᱚᱱᱟ ᱡᱷᱟᱢᱮᱞᱟᱧ ᱪᱟᱵᱟ ᱟᱠᱟᱫ, ᱛᱤᱱᱟᱹᱜ ᱠᱚᱥᱴᱚ ᱛᱮ ᱟᱹᱛᱩ ᱦᱚᱲᱤᱧ ᱵᱩᱡᱷᱟᱹᱣᱟᱫ ᱠᱚ ᱛᱟᱦᱮᱸᱫ, ᱞᱟᱥᱴ ᱨᱮ ᱟᱨᱦᱚᱸ ᱥᱮᱭ ᱚᱱᱟ ᱜᱟᱸᱡᱟ ᱜᱷᱟᱹᱣᱨᱟᱹ ᱜᱮᱯᱮ ᱩᱰᱩᱠ ᱠᱮᱫᱟ᱾ ᱥᱩᱵᱚ ᱵᱮᱲᱮ ᱵᱟᱵᱟ ᱵᱚᱦᱚᱜ ᱜᱮᱵᱤᱱ ᱤᱭᱟᱹ ᱠᱮᱫ ᱫᱚ, ᱡᱚᱢ ᱨᱮᱜᱮ ᱵᱤᱱ ᱛᱟᱦᱮᱸᱭᱮᱱᱟ᱾ ᱛᱤᱨᱩᱵ ᱪᱚ ᱠᱮᱜᱼᱟ ᱵᱤᱱ ᱟᱹᱵᱤᱱ ᱢᱟ ᱵᱟᱱᱟ ᱦᱚᱲ ᱜᱮ᱾ ᱡᱩᱫᱤ ᱱᱚᱝᱠᱟ ᱵᱤᱱ ᱜᱤᱱᱴᱤᱜ ᱠᱟᱱᱟ, ᱡᱟᱶᱟᱭ ᱛᱟᱹᱠᱤᱱ ᱠᱤᱱ ᱞᱟᱹᱭᱮᱫ ᱜᱮᱭᱟ, ᱦᱟᱯᱮ ᱤᱧ ᱟᱹᱛᱩ ᱢᱚᱬᱮ ᱦᱚᱲᱤᱧ ᱠᱩᱞᱤ ᱞᱮᱠᱚ ᱜᱮ, ᱛᱟᱨᱯᱚᱨᱮ ᱡᱟᱦᱟᱱᱟᱜ, ᱮ ᱜᱚ, ᱱᱚᱣᱟ ᱡᱩᱞᱟᱹ ᱫᱚ ᱤᱭᱟᱹ ᱵᱟᱭ ᱢᱮ ᱫᱚ᱾ ᱟᱯᱮ ᱤᱧ ᱟᱹᱛᱩ ᱢᱚᱬᱮ ᱦᱚᱲ ᱴᱷᱮᱱᱤᱧ ᱪᱟᱞᱟᱣ ᱞᱮᱱ ᱜᱮ᱾ ᱢᱟ ᱛᱟᱦᱮᱸ ᱦᱟᱛᱟᱲᱚᱜ ᱵᱤᱱ, ᱤᱧ ᱨᱚᱯᱚᱲ ᱦᱮᱡ ᱞᱮᱱ ᱜᱮ ᱟᱹᱛᱩ ᱢᱚᱬᱮ ᱦᱚᱲ ᱥᱟᱞᱟᱜ᱾ ᱨᱚᱯᱚᱲ ᱦᱤᱡᱩᱜ ᱢᱮ, ᱟᱫᱚ ᱪᱮᱫ ᱮᱢ ᱞᱟᱹᱭᱟ? ᱪᱮᱫ, ᱛᱤᱱᱟᱹᱜ, 15 ᱛᱟᱹᱨᱤᱠᱷ ᱨᱟᱹᱞᱤ? ᱚ, 17 ᱛᱟᱹᱨᱤᱠᱷ ᱠᱟᱜ ᱠᱚ ᱵᱟ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱚᱠᱟᱨᱮ ᱨᱟᱹᱞᱤ ᱫᱚ ᱢᱮᱱᱟᱜᱼᱟ? ᱵᱟᱹᱨᱯᱟᱫᱟ ᱨᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱛᱚᱵᱮ ᱠᱷᱟᱱ᱾ ᱭᱟ, ᱦᱚᱸ, ᱴᱷᱤᱠ ᱜᱮᱭᱟ, ᱱᱚᱛᱮ ᱠᱷᱚᱱᱤᱧ ᱥᱮᱱᱚᱜ ᱠᱟᱱᱟ ᱛᱚᱵᱮ ᱠᱷᱟᱱ ᱦᱟᱸᱜ᱾ ᱟᱫᱚ ᱟᱹᱰᱤ ᱜᱟᱱ ᱦᱚᱲ ᱠᱟᱹᱴᱤᱡ ᱵᱚᱱ ᱤᱫᱤ ᱡᱟᱣᱨᱟ ᱞᱮᱠᱚ ᱠᱷᱟᱱ ᱜᱟᱱ ᱠᱚᱜᱼᱟ᱾ ᱦᱚᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱳᱭ, ᱦᱳᱭ, ᱞᱟᱹᱭ ᱟᱠᱚ ᱢᱟᱜᱮ ᱚᱱᱟ UCC ᱵᱤᱨᱩᱫᱽ ᱨᱮ ᱨᱟᱹᱞᱤ ᱫᱚ ᱱᱚᱣᱟ ᱫᱚ, ᱵᱩᱡᱷᱟᱹᱣ ᱠᱮᱜᱼᱟ ᱵᱮᱱ? ᱱᱚᱜᱼᱚᱭ ᱡᱮ ᱱᱤᱛᱚᱜ ᱚᱱᱟ ᱵᱷᱟᱨᱚᱛ ᱥᱚᱨᱠᱟᱨ, ᱚᱠᱚᱭ ᱦᱟᱸᱜ ᱱᱤᱛᱚᱜ ᱟᱵᱚ ᱠᱮᱱᱫᱨᱚ ᱥᱚᱨᱠᱟᱨ, BJP ᱥᱚᱨᱠᱟᱨ ᱢᱮᱱᱟᱭᱟ, ᱩᱱᱤ UCC ᱞᱟᱹᱜᱩᱭ, ᱱᱚᱣᱟ ᱞᱟᱹᱜᱩ ᱟᱠᱟᱫᱼᱟ ᱥᱮ, ᱟᱫᱚ ᱚᱱᱟ ᱜᱮ ᱦᱟᱸᱜ ᱵᱤᱨᱩᱫᱽ ᱞᱟᱹᱜᱤᱫ ᱠᱟᱱᱟ, ᱚᱱᱟ ᱠᱷᱟᱹᱛᱤᱨ ᱛᱮᱜᱮ ᱱᱚᱣᱟ ᱨᱟᱹᱞᱤ ᱫᱚ ᱢᱮᱱᱟᱜᱼᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱳᱭ, ᱦᱤᱡᱩᱜ ᱛᱟᱵᱚᱱ ᱯᱮ ᱛᱚᱵᱮ ᱠᱷᱟᱱ ᱦᱟᱸᱜ᱾ ᱦᱳᱭ, ᱰᱷᱮᱨ ᱧᱚᱜ ᱦᱤᱡᱩᱜ ᱯᱮ ᱡᱮᱢᱚᱱ᱾ ᱦᱳᱭ, ᱦᱳᱭ, ᱵᱟᱝᱠᱷᱟᱱ ᱭᱟ, ᱠᱚᱢ ᱧᱚᱜ ᱦᱚᱲ ᱛᱮᱫᱚ ᱱᱤᱭᱟᱹ ᱥᱚᱨᱠᱟᱨ ᱦᱚᱸ ᱵᱟᱭ ᱟᱸᱡᱚᱢᱟ, ᱵᱟᱲᱟᱭ ᱠᱮᱜᱼᱟ ᱯᱮ᱾ ᱟᱨ ᱰᱷᱮᱨ ᱧᱚᱜ ᱛᱤᱱᱟᱹᱜ ᱵᱚᱱ ᱜᱮᱫᱟᱨᱤᱝᱚᱜᱼᱟ, ᱩᱱᱟᱹᱜ ᱜᱮ ᱱᱟᱯᱟᱭᱟ᱾ ᱦᱳᱭ, ᱛᱚᱵᱮ ᱠᱷᱟᱱ᱾ ᱦᱚᱸ, ᱦᱚᱸ, ᱦᱚᱸ᱾ ᱴᱷᱤᱠ ᱜᱮᱭᱟ, ᱴᱷᱤᱠ ᱜᱮᱭᱟ᱾ ᱟᱫᱚ ᱵᱟᱹᱵᱩ, ᱭᱟ, ᱚᱠᱚᱭ ᱥᱟᱞᱟᱜ ᱮᱢ ᱨᱚᱯᱚᱲ ᱠᱟᱱᱟ ᱥᱮ? ᱦᱳᱭ, ᱨᱚᱯᱚᱲ ᱠᱟᱱ ᱛᱟᱦᱮᱸᱫ, ᱱᱚᱜᱼᱚ ᱱᱚᱝᱠᱟ ᱟᱞᱮ 17 ᱛᱟᱹᱨᱤᱠᱷ ᱢᱤᱫᱴᱟᱝ ᱨᱮᱞᱤ ᱢᱮᱱᱟᱜᱼᱟ ᱛᱚ, ᱵᱟᱹᱨᱤᱯᱟᱫᱟ ᱨᱮ᱾ ᱚ, ᱚᱱᱟ ᱠᱷᱟᱹᱛᱤᱨ ᱛᱮᱜᱮ ᱚᱱᱟᱜᱤᱧ ᱨᱚᱯᱚᱲ ᱠᱟᱱ ᱛᱟᱦᱮᱸᱫ ᱟᱫᱚ᱾ ᱮ ᱵᱟᱹᱵᱩ, ᱭᱟ, ᱢᱟᱥᱮ ᱟᱹᱰᱤ ᱢᱟᱨᱟᱝ ᱨᱚᱯᱚᱲᱤᱧ ᱦᱮᱡ ᱞᱮᱱᱟ᱾ ᱪᱮᱫ ᱨᱚᱯᱚᱲ ᱟᱫᱚ? ᱵᱚᱦᱚᱜ ᱠᱚ ᱦᱟᱢᱟᱞ ᱜᱤᱧ ᱵᱩᱡᱷᱟᱹᱣᱮᱫ ᱛᱤᱧᱟ᱾ ᱪᱮᱫ ᱞᱮᱠᱟᱱ ᱠᱟᱛᱷᱟ ᱟᱫᱚ? ᱪᱮᱫ ᱞᱮᱠᱟᱱ ᱠᱟᱛᱷᱟ? ᱟᱯᱮ ᱢᱟᱯᱮ ᱵᱟᱲᱟᱭ ᱜᱮᱭᱟ, ᱦᱚᱯᱚᱱ ᱮᱨᱟᱧ ᱢᱟ ᱵᱟᱨᱭᱟ ᱫᱤᱠᱩ ᱠᱚᱲᱟ ᱴᱷᱮᱱ ᱠᱤᱱ ᱡᱟᱶᱟᱭ ᱠᱟᱱᱟ᱾ ᱟᱫᱚ ᱛᱮᱦᱮᱧ ᱠᱤᱱ ᱦᱮᱡ ᱟᱠᱟᱱᱟ, ᱱᱚᱝᱠᱟᱱ ᱠᱟᱛᱷᱟ ᱠᱤᱱ ᱞᱟᱹᱭᱮᱜᱼᱟ, ᱤᱧ ᱦᱚᱸ ᱞᱟᱹᱭ ᱢᱟᱱᱮ ᱤᱭᱟᱹ ᱜᱤᱧ ᱵᱩᱡᱷᱟᱹᱣᱮᱜᱼᱟ, ᱢᱟᱱᱮ ᱚᱠᱟ ᱟᱲᱟᱝ ᱛᱤᱧ ᱞᱟᱹᱭ ᱜᱚᱫ ᱟᱢᱟ, ᱟᱹᱰᱤ ᱦᱟᱢᱟᱞᱤᱧ ᱵᱩᱡᱷᱟᱹᱣᱮᱜᱼᱟ᱾ ᱟᱫᱚ ᱠᱟᱛᱷᱟ ᱦᱩᱭᱩᱜ ᱠᱟᱱᱟ, ᱱᱚᱜᱼᱚ ᱱᱚᱝᱠᱟ ᱟᱵᱚᱨᱮᱱ ᱦᱚᱯᱚᱱ ᱮᱨᱟ ᱠᱚ ᱱᱚᱝᱠᱟ ᱫᱤᱠᱩ ᱨᱮᱱ ᱠᱚ ᱡᱟᱶᱟᱭᱚᱜᱼᱟ, ᱚᱱᱟ ᱚᱞᱚᱜ ᱛᱩᱞᱩᱡ ᱠᱚ ᱡᱟᱶᱟᱭᱚᱜ ᱫᱚ, ᱱᱩᱠᱩ ᱢᱟ ᱪᱮᱫ ᱦᱚᱸ ᱵᱟᱠᱚ ᱵᱩᱡᱷᱟᱹᱣ ᱠᱟᱜᱼᱟ ᱟᱵᱚᱣᱟᱜ ᱥᱟᱱᱛᱟᱲ ᱥᱚᱢᱟᱡᱽ ᱨᱮᱭᱟᱜ ᱠᱟᱛᱷᱟ᱾ ᱟᱹᱛᱷᱟᱹᱲᱤ ᱡᱟᱶᱟᱭ ᱱᱚᱜᱼᱚ ᱱᱟ ᱟᱹᱰᱤ ᱢᱟᱨᱟᱝ ᱯᱨᱚᱵᱞᱮᱢ ᱚᱰᱚᱠᱚᱜᱼᱟ᱾ ᱟᱨ ᱪᱮᱫ ᱠᱤᱱ ᱞᱟᱹᱭ ᱠᱟᱜ ᱢᱮᱭᱟ, ᱢᱟ ᱞᱟᱹᱭ ᱢᱮᱥᱮ? ᱪᱮᱫ ᱵᱟᱹᱠᱤᱱ ᱞᱟᱹᱭᱮᱫ? ᱭᱟ, ᱚᱱᱮ ᱪᱮᱫ UCC ᱥᱮ ᱪᱮᱫ ᱠᱤᱱ, ᱚᱱᱟ ᱦᱟᱥᱟ ᱠᱤᱱ ᱤᱫᱤᱭᱟ᱾ ᱚᱱᱮ ᱡᱟᱢᱟᱭ ᱠᱚ, ᱢᱟᱱᱮ ᱩᱱᱠᱤᱱ ᱡᱟᱢᱟᱭ ᱵᱟᱱᱟ ᱦᱚᱲ ᱠᱤᱱ ᱵᱷᱮᱡᱟ ᱟᱠᱟᱫ ᱠᱤᱱᱟ, ᱫᱩ ᱟᱢ ᱵᱟᱵᱟ ᱞᱟᱹᱭᱟᱭ ᱢᱮ UCC ᱦᱟᱥᱟ ᱥᱮ ᱪᱮᱫ᱾ ᱤᱥᱤ, ᱱᱚᱣᱟ ᱫᱚ ᱟᱹᱰᱤ ᱢᱟᱨᱟᱝ ᱵᱤᱯᱚᱫ ᱡᱤᱱᱤᱥ ᱠᱟᱱᱟ᱾ ᱭᱟ, ᱦᱳᱭ, ᱚᱱᱟᱜᱮ ᱪᱮᱫ ᱵᱚ ᱪᱤᱠᱟᱹᱭᱟ ᱢᱟᱥᱮ, ᱩᱱᱠᱤᱱ ᱠᱤᱱ ᱚᱱᱟ ᱞᱟᱹᱜᱤᱫ ᱜᱮ ᱯᱨᱟᱭ ᱱᱚᱜᱼᱚᱭ ᱱᱤᱛ ᱯᱷᱳᱱ ᱨᱮ ᱱᱚᱣᱟ ᱨᱚᱯᱚᱲ ᱠᱟᱱ ᱛᱟᱦᱮᱸᱫ, ᱚᱱᱟ ᱞᱟᱹᱜᱤᱫ ᱜᱮ ᱟᱞᱮ ᱢᱟ ᱱᱚᱜᱼᱚᱭ ᱨᱮᱞᱤ ᱞᱮ ᱪᱷᱩᱴᱟᱹᱜ ᱠᱟᱱ᱾ ᱟᱫᱚ ᱩᱱᱠᱤᱱ ᱠᱤᱱ ᱞᱟᱹᱭ ᱠᱟᱜ ᱢᱮᱭᱟ UCC ᱠᱷᱟᱹᱛᱤᱨ ᱛᱮ ᱱᱚᱰᱮ ᱦᱟᱥᱟ ᱠᱤᱱ ᱤᱫᱤᱭᱟ ᱵᱟ? ᱦᱳᱭ, ᱤᱫᱤᱭᱟᱠᱤᱱ᱾ ᱟᱫᱚ ᱢᱟᱥᱮ ᱟᱵᱚ ᱥᱟᱱᱛᱟᱲ ᱥᱚᱢᱟᱡᱽ ᱨᱮᱢᱟ ᱢᱟᱱᱮ ᱚᱱᱠᱟ ᱢᱟᱱᱮ ᱦᱟᱥᱟ ᱵᱟᱵᱚ ᱮᱢ ᱠᱟᱜ ᱠᱚᱣᱟ᱾ ᱵᱟᱝ, ᱚᱱᱟ ᱫᱚ ᱴᱷᱤᱠ ᱠᱟᱛᱷᱟ᱾ ᱵᱟᱢ ᱵᱟᱲᱟᱭ ᱠᱟᱜ, ᱴᱷᱤᱠ ᱠᱟᱛᱷᱟ ᱜᱮ ᱚᱱᱟ ᱫᱚᱠᱤᱱ ᱞᱟᱹᱭ ᱠᱟᱜᱼᱟ᱾ ᱦᱳᱭ ᱡᱮ, ᱟᱫᱚ ᱪᱮᱫᱟᱜ ᱢᱟᱥᱮ ᱱᱩᱠᱩ ᱫᱤᱠᱩ ᱫᱚ ᱟᱫᱚ ᱤᱧ ᱢᱟ ᱢᱚᱬᱮ ᱜᱚᱴᱟᱝ ᱛᱤᱧᱟ ᱠᱚ ᱦᱚᱯᱚᱱ ᱮᱨᱟ ᱢᱟ, ᱟᱫᱚ ᱚᱱᱠᱟ ᱡᱩᱫᱤ ᱚᱱᱮ ᱚᱱᱟ ᱜᱮᱛᱚ, ᱚᱱᱟ ᱜᱮᱛᱚ ᱟᱵᱚ ᱵᱟᱵᱚᱱ ᱵᱩᱡᱷᱟᱹᱜ ᱠᱟᱱ᱾ ᱟᱫᱚ ᱩᱱᱤ ᱜᱤᱫᱽᱨᱟᱹ ᱞᱟᱹᱜᱤᱫ ᱫᱚ ᱪᱮᱫ ᱥᱟᱨᱮᱡ ᱟᱭᱟ ᱢᱟᱥᱮ? ᱱᱚᱜᱼᱚ ᱱᱟ ᱜᱮᱛᱚ ᱵᱟᱵᱚᱱ ᱵᱩᱡᱷᱟᱹᱜ ᱠᱟᱱ᱾ ᱱᱤᱛᱚᱜ ᱫᱤᱠᱩ ᱱᱚᱝᱠᱟ ᱠᱚ ᱪᱟᱞᱟᱠ ᱟᱠᱟᱱᱟ, ᱦᱚᱸ᱾ ᱱᱚᱜᱼᱚᱭ ᱡᱮ UCC ᱞᱟᱹᱜᱩ ᱠᱮᱜᱼᱟᱭ, ᱦᱳᱭ᱾ ᱚᱱᱟ ᱠᱮᱱᱫᱨᱚ ᱥᱚᱨᱠᱟᱨ, ᱦᱳᱭ᱾ ᱱᱚᱣᱟ ᱨᱮᱫᱚ ᱪᱮᱫ ᱪᱤᱠᱟᱹᱜ ᱠᱟᱱᱟ, ᱱᱩᱠᱩ ᱪᱷᱟᱹᱛᱤᱠ, ᱦᱚᱸ᱾ ᱩᱱᱠᱩ ᱠᱚ ᱵᱟᱲᱟᱭᱟ ᱟᱹᱫᱤᱵᱟᱹᱥᱤ ᱠᱚᱣᱟᱜ ᱠᱤ ᱥᱟᱱᱛᱟᱲ ᱠᱚᱣᱟᱜ ᱦᱟᱥᱟ ᱵᱟᱠᱚ ᱦᱟᱛᱟᱣ ᱫᱟᱲᱮᱭᱟᱜᱼᱟ᱾ ᱦᱚᱸ᱾ ᱟᱫᱚ ᱱᱤᱛᱚᱜ ᱫᱚ ᱱᱚᱣᱟ UCC ᱢᱟᱫᱽᱫᱷᱚᱢ ᱛᱮ, UCC ᱦᱩᱭᱩᱜ ᱠᱟᱱᱟ ᱤᱭᱩᱱᱤᱯᱷᱚᱨᱢ ᱥᱤᱵᱤᱞ ᱠᱳᱰ᱾ ᱚᱱᱟ ᱫᱚ ᱦᱩᱭᱩᱜ ᱠᱟᱱᱟ ᱥᱟᱱᱛᱟᱲ ᱛᱮᱫᱚ ᱵᱚᱱ ᱞᱟᱹᱭ ᱞᱮᱠᱷᱟᱱ ᱫᱚ ᱢᱟᱱᱮ ᱡᱷᱚᱛᱚ ᱦᱚᱲ ᱢᱟᱱᱮ ᱢᱤᱫᱴᱟᱝ ᱱᱤᱭᱚᱢ᱾ ᱢᱤᱫᱴᱟᱝ ᱱᱤᱭᱚᱢ᱾ ᱢᱟ ᱵᱷᱟᱨᱚᱛ ᱨᱮ ᱡᱟᱦᱟᱸ ᱛᱤᱱᱟᱹᱜ ᱦᱮᱱᱟᱜ ᱠᱚᱣᱟ, ᱯᱟᱴᱷᱟᱱ ᱦᱮᱱᱟᱜ ᱠᱚᱣᱟ, ᱫᱤᱠᱩ ᱢᱮᱱᱟᱜ ᱠᱚᱣᱟ, ᱦᱚᱸ᱾ ᱛᱟᱨᱯᱚᱨᱮ ᱠᱷᱨᱤᱥᱴᱟᱱ ᱢᱮᱱᱟᱜ ᱠᱚᱣᱟ, ᱦᱚᱸ᱾ ᱟᱵᱚ ᱟᱹᱫᱤᱵᱟᱹᱥᱤ ᱠᱚ ᱢᱮᱱᱟᱜ ᱵᱚᱱᱟ, ᱚᱱᱟ ᱫᱚ ᱢᱤᱫᱴᱤᱡ ᱱᱤᱭᱚᱢ ᱛᱮᱵᱚᱱ ᱛᱟᱲᱟᱢᱟ᱾ ᱟᱫᱚ ᱟᱵᱚᱣᱟᱜ ᱥᱚᱢᱟᱡᱽ ᱨᱮᱢᱟ ᱢᱮᱱᱟᱜᱼᱟ ᱡᱮ ᱟᱵᱚᱣᱟᱜ ᱦᱟᱥᱟ ᱫᱚ ᱦᱚᱯᱚᱱ ᱮᱨᱟ ᱫᱚ ᱵᱟᱵᱚᱱ ᱮᱢᱟ ᱠᱚᱣᱟ᱾ ᱤᱠᱷᱟᱹᱱ ᱚᱱᱟ ᱱᱤᱭᱚᱢ ᱞᱟᱹᱜᱩ ᱞᱮᱱᱠᱷᱟᱱ ᱫᱚ ᱪᱷᱟᱹᱛᱤᱠ ᱦᱚᱸ ᱟᱨ ᱥᱟᱱᱛᱟᱲ ᱦᱚᱸ ᱟᱨ ᱱᱩᱠᱩ ᱠᱷᱨᱤᱥᱴᱟᱱ ᱠᱚ ᱡᱟᱦᱟᱸ ᱛᱤᱱᱟᱹᱜ ᱯᱟᱴᱷᱟᱱ ᱠᱚ ᱢᱮᱱᱟᱜ ᱠᱚᱣᱟ, ᱩᱱᱠᱩ ᱦᱚᱸ ᱡᱷᱚᱛᱚ ᱦᱟᱥᱟ ᱠᱚ ᱤᱫᱤ ᱫᱟᱲᱮᱭᱟᱜᱼᱟ᱾ ᱵᱟᱲᱟᱭ ᱠᱮᱜᱼᱟ ᱵᱤᱱ? ᱚ ᱦᱚᱸ᱾ ᱟᱪᱪᱷᱟ, ᱤᱧ ᱫᱚ ᱵᱟᱝᱟ, ᱤᱧ ᱫᱚ ᱦᱟᱥᱟ ᱠᱚ ᱠᱚᱢ ᱜᱮᱛᱤᱧᱟ, ᱩᱱᱤ ᱜᱤᱫᱽᱨᱟᱹ ᱞᱟᱹᱜᱤᱫ ᱪᱮᱫ ᱤᱧ ᱫᱚᱦᱚ ᱦᱚᱴᱚ ᱟᱭᱟ ᱢᱟᱥᱮ? ᱤᱧ ᱡᱟᱦᱟᱸ ᱞᱮᱠᱟ ᱛᱮ ᱵᱟᱹᱧ ᱫᱟᱲᱮᱜ ᱜᱮᱭᱟ᱾ ᱟᱢ ᱡᱟᱦᱟᱸ ᱞᱮᱠᱟ ᱛᱮ ᱱᱤᱛᱚᱜ ᱫᱚ ᱵᱟᱝ ᱜᱟᱱᱚᱜ ᱜᱮᱭᱟ᱾ ᱦᱮᱸ? ᱪᱮᱫᱟᱜ ᱱᱚᱣᱟ ᱫᱚ ᱞᱟᱹᱜᱩ ᱦᱩᱭ ᱠᱟᱱᱟ, ᱱᱤᱛᱚᱜ ᱫᱚ ᱵᱟᱝ ᱜᱟᱱᱚᱜ ᱜᱮᱭᱟ᱾ ᱱᱚᱝᱠᱟ ᱛᱮᱜᱮ ᱟᱵᱚ ᱟᱹᱫᱤᱵᱟᱹᱥᱤ ᱠᱚᱣᱟᱜ ᱦᱟᱥᱟ ᱫᱚ ᱪᱷᱟᱹᱛᱤᱠ ᱫᱚ ᱡᱷᱚᱛᱚ ᱠᱚ ᱤᱫᱤ ᱪᱟᱵᱟᱭᱟ ᱟᱨ ᱟᱠᱚᱣᱟᱜ ᱧᱩᱛᱩᱢ ᱨᱮ ᱡᱷᱚᱛᱚ ᱠᱚ ᱱᱚᱣᱟ ᱫᱚᱠᱚ ᱯᱚᱴᱟᱭᱟ᱾ ᱵᱟᱝᱠᱷᱟᱱ ᱟᱵᱚ ᱱᱚᱣᱟ ᱵᱷᱚᱸᱡᱽ ᱫᱤᱥᱚᱢ ᱨᱮᱫᱚ ᱪᱷᱟᱹᱛᱤᱠ ᱠᱚᱫᱚ ᱱᱚᱰᱮ ᱫᱚ ᱢᱟᱱᱮ ᱚᱲᱟᱜ ᱞᱟᱹᱜᱤᱫ ᱡᱟᱭᱜᱟ ᱦᱚᱸ ᱱᱚᱰᱮ ᱫᱚ ᱵᱟᱠᱚ ᱠᱤᱨᱤᱧ ᱫᱟᱲᱮᱭᱟᱜᱼᱟ᱾ ᱟᱵᱚ ᱥᱟᱱᱛᱟᱲ ᱠᱚᱣᱟᱜ ᱡᱟᱭᱜᱟ ᱫᱚ ᱵᱟᱠᱚ ᱦᱟᱛᱟᱣ ᱫᱟᱲᱮᱭᱟᱜᱼᱟ᱾ ᱱᱚᱜᱼᱚᱭ ᱡᱮ UCC ᱞᱟᱹᱜᱩ ᱠᱮᱜᱼᱟᱭ, ᱦᱮᱸ᱾ ᱱᱚᱣᱟ ᱫᱚ ᱟᱹᱰᱤ ᱵᱤᱯᱚᱫ ᱟᱵᱚ ᱟᱹᱫᱤᱵᱟᱹᱥᱤ ᱠᱚ ᱞᱟᱹᱜᱤᱫ᱾ ᱛᱚᱵᱮ ᱫᱚ ᱱᱤᱛᱚᱜ ᱫᱚ ᱢᱟᱱᱮ ᱡᱟᱦᱟᱸ ᱞᱮᱠᱟ ᱛᱮᱠᱤᱱ ᱤᱫᱤ ᱜᱮᱛᱤᱧᱟ᱾ ᱡᱟᱦᱟᱸ ᱞᱮᱠᱟ ᱜᱮᱠᱤᱱ ᱤᱫᱤᱭᱟ᱾ ᱟᱢ ᱢᱟ ᱱᱤᱛᱚᱜ ᱵᱟᱢ ᱮᱢᱟ ᱠᱚ ᱜᱮᱭᱟ᱾ ᱦᱮᱸ᱾ ᱠᱤ ᱟᱞᱮ ᱦᱚᱸ ᱱᱤᱛᱚᱜ ᱟᱛᱳ ᱨᱮ ᱢᱟᱱᱮ ᱢᱟᱹᱡᱷᱤ ᱯᱟᱨᱜᱟᱱᱟ ᱫᱩᱯᱲᱩᱵ ᱠᱟᱛᱮ ᱪᱮᱫ ᱞᱮ ᱪᱤᱠᱟᱹᱭᱟ? ᱱᱚᱣᱟ ᱢᱟ ᱥᱚᱨᱠᱟᱨᱟᱜ ᱱᱤᱭᱚᱢ ᱠᱟᱱᱟ ᱥᱮ᱾ ᱟᱯᱮ ᱦᱚᱸ ᱪᱮᱫ ᱦᱚᱸ ᱵᱟᱯᱮ ᱪᱤᱠᱟᱹ ᱟᱞᱮ ᱪᱮᱫ ᱞᱮ ᱪᱤᱠᱟᱹᱭᱟ? ᱱᱤᱛᱚᱜ ᱚᱱᱟ ᱠᱷᱟᱹᱛᱤᱨ ᱛᱮ ᱟᱞᱮ ᱢᱟ ᱵᱤᱨᱩᱫᱷ ᱞᱮ ᱪᱷᱩᱴᱟᱹᱣ ᱟᱠᱟᱱᱟ, ᱱᱚᱜᱼᱚᱭ ᱞᱮ ᱨᱟᱹᱞᱤ ᱵᱟᱲᱟᱭᱮᱫᱼᱟ᱾ ᱡᱩᱫᱤ ᱥᱚᱨᱠᱟᱨᱮ ᱟᱸᱡᱚᱢ ᱠᱮᱫ ᱠᱷᱟᱱ ᱦᱟᱸᱜ ᱟᱸᱡᱚᱢᱟ, ᱡᱩᱫᱤ ᱵᱟᱭ ᱟᱸᱡᱚᱢ ᱠᱷᱟᱱ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ ᱱᱚᱣᱟ ᱫᱚ᱾ ᱚᱱᱟ ᱠᱷᱟᱹᱛᱤᱨ ᱛᱮ ᱟᱵᱚ ᱡᱷᱚᱛᱚ ᱟᱹᱫᱤᱵᱟᱹᱥᱤ ᱠᱚ ᱱᱚᱰᱮ ᱪᱮᱸᱜᱷᱟ ᱫᱚᱨᱠᱟᱨ᱾ ᱱᱚᱜᱼᱚᱭ ᱡᱮ ᱥᱚᱨᱠᱟᱨ ᱡᱟᱦᱟᱸ ᱛᱤᱱᱟᱹᱜ ᱟᱵᱚ ᱟᱹᱫᱤᱵᱟᱹᱥᱤ ᱵᱤᱨᱩᱫᱷ ᱨᱮ ᱱᱤᱭᱚᱢ ᱠᱟᱹᱱᱩᱱᱮ ᱟᱹᱜᱩᱭᱮᱫᱼᱟ, ᱚᱱᱟ ᱫᱚ ᱵᱤᱨᱩᱫᱷ ᱫᱚᱨᱠᱟᱨ᱾ ᱟᱵᱚᱨᱮᱱ ᱦᱚᱲ ᱢᱟ ᱦᱟᱺᱰᱤ ᱧᱩ ᱠᱟᱛᱮ ᱠᱚ ᱜᱩᱲᱫᱟᱹᱣ ᱠᱚ, ᱚᱠᱟ ᱡᱮ ᱟᱵᱚ ᱞᱟᱹᱜᱤᱫ ᱵᱮᱥᱟ ᱥᱮ ᱵᱟᱹᱲᱤᱡᱼᱟ, ᱚᱠᱟ ᱱᱤᱭᱚᱢ ᱠᱚ ᱞᱟᱹᱜᱩᱭᱮᱫᱼᱟ, ᱚᱱᱟ ᱵᱟᱲᱟᱭ ᱦᱚᱸ ᱵᱟᱠᱚ ᱵᱟᱲᱟᱭ ᱡᱚᱝ ᱠᱟᱱᱟ᱾ ᱟᱪᱪᱷᱟ, ᱩᱱᱠᱩ ᱡᱩᱫᱤ ᱦᱟᱥᱟᱧ ᱮᱢᱟᱜ ᱠᱚᱜᱮᱭᱟ, ᱦᱚᱯᱚᱱ ᱮᱨᱟ ᱡᱩᱫᱤ ᱦᱟᱥᱟ ᱡᱩᱫᱤᱢ ᱮᱢᱟ ᱠᱚᱣᱟ, ᱤᱱᱟᱹ ᱯᱚᱨᱮ ᱪᱮᱫ ᱪᱤᱠᱟᱹᱜᱼᱟ? ᱟᱨᱮ, ᱱᱩᱠᱩ ᱪᱷᱟᱹᱛᱤᱠ ᱫᱚ ᱟᱹᱰᱤ ᱪᱟᱞᱟᱠ ᱟᱠᱚ᱾ ᱱᱩᱠᱤᱱ ᱡᱮ ᱦᱟᱥᱟ ᱵᱷᱮᱡᱟ ᱟᱠᱟᱫ ᱠᱤᱱᱟ ᱠᱤᱱ ᱱᱩᱠᱤᱱ, ᱦᱮᱸ᱾ ᱱᱩᱠᱤᱱ ᱮᱢᱟ ᱠᱤᱱ ᱠᱷᱟᱱ, ᱦᱮᱸ᱾ ᱟᱹᱠᱤᱱᱟᱜ ᱡᱟᱶᱟᱭ ᱧᱩᱛᱩᱢ ᱨᱮ ᱱᱚᱣᱟ ᱦᱟᱥᱟ ᱯᱚᱴᱟᱜᱼᱟ᱾ ᱦᱮᱸ᱾ ᱛᱟᱯᱚᱨᱮ ᱪᱷᱟᱹᱛᱤᱠ ᱫᱚ ᱟᱹᱰᱤ ᱜᱟᱱᱤᱧ ᱧᱮᱞ ᱟᱠᱟᱫ ᱠᱚᱣᱟ, ᱱᱚᱝᱠᱟ ᱡᱮ ᱟᱹᱰᱤ ᱜᱟᱱ ᱜᱷᱚᱴᱚᱱᱟ ᱟᱞᱮ ᱫᱤᱱ ᱞᱮ ᱵᱤᱪᱟᱹᱨᱮᱜᱼᱟ ᱱᱚᱝᱠᱟᱱ ᱜᱷᱚᱴᱚᱱᱟ᱾ ᱞᱟᱥᱴ ᱨᱮ ᱩᱱᱠᱩ ᱪᱷᱟᱹᱛᱤᱠ ᱫᱚ ᱪᱮᱫ ᱢᱮᱛᱟ ᱠᱚᱣᱟ, ᱱᱩᱠᱩ ᱥᱟᱱᱛᱟᱲ ᱠᱩᱲᱤ ᱠᱚ ᱠᱟᱱᱟ ᱠᱚ, ᱡᱮᱦᱮᱛᱩ ᱩᱱᱠᱩ ᱫᱚᱠᱚ ᱞᱟᱜᱟ ᱚᱰᱚᱠ ᱠᱚᱣᱟ᱾ ᱟᱫᱚ ᱞᱟᱜᱟ ᱚᱰᱚᱠ ᱠᱟᱛᱮ ᱟᱠᱚ ᱦᱟᱥᱟ ᱢᱟ ᱟᱠᱚᱣᱟᱜ ᱧᱩᱛᱩᱢ ᱨᱮ ᱦᱩᱭᱱᱟ᱾ ᱦᱩᱭᱱᱟ᱾ ᱟᱫᱚ ᱱᱩᱠᱩ ᱫᱚᱠᱚ ᱞᱟᱜᱟ ᱚᱰᱚᱠ ᱠᱚᱣᱟ᱾ ᱟᱨ ᱱᱚᱣᱟ ᱜᱷᱚᱴᱚᱱᱟ ᱫᱚ ᱱᱤᱦᱟᱹᱛ ᱦᱩᱭᱩᱜᱼᱟ, ᱚᱱᱮᱧ ᱞᱟᱹᱭᱟᱵᱤᱱ ᱠᱟᱱᱟ᱾ ᱱᱚᱣᱟ ᱫᱚ ᱟᱞᱮ ᱜᱚᱴᱟ ᱞᱮ ᱵᱤᱪᱟᱹᱨᱮᱫ ᱫᱚ ᱱᱚᱝᱠᱟᱱᱟᱜ ᱜᱮ᱾ ᱟᱪᱪᱷᱟ ᱵᱟᱹᱵᱩ, ᱢᱟ ᱟᱫᱚ ᱱᱚᱜᱼᱚ ᱱᱟ ᱜᱮ ᱟᱵᱚ ᱵᱩᱡᱷᱟᱹᱣ ᱫᱚᱨᱠᱟᱨ᱾ ᱢᱟ ᱟᱫᱚ ᱱᱤᱛᱚᱜ ᱤᱧ ᱫᱚ ᱪᱮᱫ ᱤᱧ ᱪᱤᱠᱟᱹᱭᱟ ᱢᱟ? ᱩᱱᱠᱤᱱ ᱢᱟ ᱪᱷᱟᱹᱛᱤᱠ ᱠᱚᱲᱟ ᱨᱮᱠᱤᱱ ᱡᱟᱶᱟᱭ ᱦᱩᱭ ᱠᱟᱱᱟ, ᱟᱨ ᱱᱩᱠᱤᱱ ᱢᱟ ᱡᱟᱭᱜᱟ ᱠᱚᱠᱚᱭ ᱠᱤᱱ ᱦᱮᱡ ᱟᱠᱟᱱᱟ, ᱢᱟᱱᱟ ᱠᱤᱱᱟᱹᱧ ᱥᱮᱧ ᱟᱫᱚᱧ ᱦᱩᱦᱩ ᱟᱹᱠᱤᱱᱟᱹᱧ? ᱱᱚᱣᱟ ᱜᱮ ᱩᱱᱠᱤᱱ ᱵᱩᱡᱷᱟᱹᱣ ᱟᱹᱠᱤᱱ ᱢᱮ᱾ ᱡᱩᱫᱤ ᱵᱟᱹᱠᱤᱱ ᱵᱩᱡᱷᱟᱹᱜ ᱠᱷᱟᱱ ᱟᱫᱚ ᱪᱮᱫ ᱮᱢ ᱪᱤᱠᱟᱹᱭᱟ? ᱮᱢ ᱛᱚ ᱦᱩᱭᱩᱜᱼᱟ ᱟᱫᱚ ᱵᱟᱫᱽᱫᱷᱚ᱾ ᱵᱟᱲᱟᱭ ᱜᱮᱭᱟ ᱵᱤᱱ᱾ ᱦᱚᱸ᱾ ᱦᱚᱸ ᱵᱟᱹᱵᱩ, ᱢᱟᱢ ᱵᱩᱡᱷᱟᱹᱣ ᱫᱤᱧᱟ, ᱟᱫᱚ UCC ᱫᱚ ᱚᱱᱠᱟᱱᱟᱜ ᱢᱮᱱᱛᱮ ᱛᱮᱦᱮᱧ ᱟᱹᱱᱤᱧ ᱵᱟᱲᱟᱭᱟ᱾ ᱟᱫᱚ ᱱᱚᱣᱟ ᱫᱚ ᱟᱹᱰᱤ ᱵᱤᱯᱚᱫᱟ ᱟᱵᱚ ᱟᱹᱫᱤᱵᱟᱹᱥᱤ ᱠᱚ ᱞᱟᱹᱜᱤᱫ ᱫᱚ᱾ ᱟᱪᱪᱷᱟ, ᱱᱤᱛ ᱫᱷᱟᱹᱵᱤᱡ ᱛᱮ ᱟᱫᱚ ᱵᱤᱨᱩᱫᱷ ᱞᱮᱠᱷᱟᱱ ᱵᱟᱝ ᱜᱟᱱᱚᱜᱼᱟ? ᱱᱤᱛᱚᱜ ᱡᱩᱫᱤ ᱵᱤᱨᱩᱫᱷ ᱢᱟ ᱱᱚᱜᱼᱚᱭ ᱟᱞᱮ ᱪᱟᱹᱞᱩ ᱟᱠᱟᱫ ᱜᱮ᱾ ᱟᱫᱚ ᱚᱱᱟ ᱠᱷᱟᱹᱛᱤᱨ ᱛᱤᱧ ᱢᱮᱛᱟ ᱯᱮ ᱠᱟᱱᱟ, ᱡᱟᱦᱟᱸ ᱜᱮ ᱟᱯᱮ ᱟᱹᱛᱩ ᱫᱤᱥᱚᱢ ᱠᱚᱨᱮ ᱟᱵᱚ ᱨᱤᱱ ᱦᱚᱲ ᱠᱚ ᱦᱮᱱᱟᱜ ᱯᱮ ᱛᱟᱵᱚᱱᱟ, ᱱᱚᱣᱟ ᱠᱚ ᱵᱟᱲᱟᱭ ᱠᱟᱛᱮ ᱡᱷᱚᱛᱚ ᱦᱚᱲ ᱢᱮᱥᱟ ᱠᱟᱛᱮ ᱟᱵᱚ 17 ᱛᱟᱹᱨᱤᱠᱷ ᱵᱚᱱ ᱵᱤᱨᱩᱫᱟ᱾ ᱵᱤᱨᱩᱫᱟ᱾ ᱦᱳᱭ᱾ ᱦᱳᱭ, ᱛᱚᱵᱮ ᱴᱷᱤᱠ ᱜᱮᱭᱟ᱾ ᱟᱹᱵᱤᱱ ᱦᱚᱸ ᱚᱰᱚᱠᱚᱜ ᱵᱤᱱ, ᱚᱱᱟ ᱜᱮ ᱞᱟᱹᱭ ᱟᱠᱚ ᱵᱤᱱ᱾ ᱟᱹᱞᱤᱧ ᱵᱩᱰᱷᱟᱹ ᱵᱩᱰᱷᱟᱹ ᱞᱤᱧ ᱪᱟᱞᱟᱜᱼᱟ᱾ ᱦᱳᱭ, ᱦᱳᱭ᱾ ᱵᱤᱨᱩᱫ ᱟᱹᱞᱤᱧ᱾ ᱵᱤᱨᱩᱫ ᱦᱩᱭᱩᱜᱼᱟ, ᱵᱟᱝᱠᱷᱟᱱ ᱫᱚ ᱟᱵᱚ ᱡᱷᱚᱛᱚ ᱢᱩᱪᱟᱹᱫ ᱪᱟᱵᱟᱜ ᱟᱵᱚᱱ᱾ ᱱᱚᱣᱟ ᱫᱤᱥᱚᱢ ᱠᱷᱚᱱ ᱟᱵᱚ ᱠᱚ ᱞᱟᱜᱟ ᱵᱚᱱᱟ᱾ ᱦᱳᱭ, ᱴᱷᱤᱠ ᱜᱮᱭᱟ ᱛᱚᱵᱮ᱾ ᱵᱤᱨᱩᱫ ᱟᱵᱚᱱ ᱛᱚᱵᱮ᱾ ᱦᱳᱭ, ᱦᱳᱭ᱾ ᱵᱩᱰᱷᱟᱹ ᱵᱩᱰᱷᱤ ᱵᱟᱹᱵᱩ ᱞᱤᱧ ᱪᱟᱞᱟᱜ ᱠᱟᱱᱟ᱾ ᱞᱟᱹᱭᱟᱭ ᱢᱮ, ᱞᱟᱹᱭᱟᱭ ᱢᱮ ᱫᱩᱫᱩ, ᱤᱧ ᱦᱚᱯᱚᱱ ᱟᱭᱳ ᱦᱚᱸ ᱞᱟᱹᱭ ᱩᱛᱟᱹᱨᱟᱭ ᱢᱮ, ᱱᱚᱣᱟ ᱠᱟᱛᱷᱟ ᱵᱩᱡᱷᱟᱹᱣ ᱢᱮ᱾ ᱴᱷᱤᱠ ᱜᱮᱭᱟ, ᱴᱷᱤᱠ ᱜᱮᱭᱟ᱾ ᱦᱳᱭ, ᱦᱳᱭ, ᱦᱳᱭ᱾